ᱜᱟᱭᱥ, ᱥᱟᱱᱟᱢ ᱠᱚᱜᱮ ᱤᱧᱟᱹᱜ ᱜᱚᱰ ᱡᱚᱦᱟᱨ᱾ ᱟᱨ ᱟᱯᱮ ᱡᱚᱛᱚ ᱵᱞᱚᱜ ᱨᱮ ᱥᱟᱹᱜᱩᱱ ᱫᱟᱨᱟᱢᱮᱫ ᱯᱮᱭᱟᱹᱧ᱾ ᱱᱤᱛᱚᱜ ᱱᱚᱰᱮ ᱚᱯᱷᱤᱥ ᱞᱮ ᱦᱮᱡ ᱟᱠᱟᱱᱟᱞᱮ, ᱯᱷᱚᱨᱢᱮᱥᱚᱱ ᱠᱟᱹᱴᱤᱡ ᱞᱮ ᱤᱫᱤ ᱧᱚᱜᱟ, ᱚᱱᱛᱮ ᱫᱚᱠᱟᱱ ᱥᱮᱫ ᱠᱟᱹᱴᱤᱡ ᱞᱮ ᱥᱮᱱ ᱦᱤᱡᱩᱜᱼᱟ᱾ ᱪᱮᱫ ᱠᱚ ᱠᱤᱨᱤᱧ ᱵᱟᱲᱟ ᱟᱹᱜᱩᱭᱟᱞᱮ᱾ ᱚᱱᱟ ᱠᱷᱟᱹᱛᱤᱨ ᱱᱚᱰᱮ ᱞᱮ ᱦᱮᱡ ᱟᱠᱟᱱᱟ᱾ ᱚᱯᱟ ᱞᱮ ᱯᱷᱳᱱᱟᱭ ᱠᱟᱱᱟ, ᱚᱯᱟ ᱵᱟᱭ ᱩᱴᱷᱟᱹᱣᱮᱫᱼᱟ᱾ ᱪᱮᱫ ᱞᱮ ᱪᱤᱠᱟᱹᱭᱟ? ᱱᱩᱠᱩ ᱠᱚ ᱤᱧᱨᱮᱱ ᱡᱚᱴᱟᱣ, ᱩᱱᱤ ᱢᱤᱫ ᱦᱚᱲ ᱛᱟᱞᱮ ᱦᱟᱱᱛᱮ ᱪᱟᱞᱟᱣ ᱟᱠᱟᱱᱟᱭ ᱵᱟᱦᱟ ᱵᱟᱜᱟᱱ ᱥᱮᱱ᱾ ᱱᱩᱭ ᱤᱧᱤᱡ ᱜᱟᱛᱮ ᱱᱚᱛᱮ ᱦᱤᱡᱩᱜ ᱠᱟᱱᱟᱭ᱾ ᱦᱟᱭ ᱧᱚᱜ ᱟᱠᱚ ᱢᱮ᱾ ᱚᱠᱟ ᱛᱮᱵᱚᱱ ᱪᱟᱞᱟᱜ ᱠᱟᱱᱟ? ᱫᱚᱠᱟᱱ᱾ ᱫᱚᱠᱟᱱ᱾ ᱛᱤᱱᱟᱹᱜ ᱯᱚᱭᱥᱟᱢ ᱟᱹᱜᱩ ᱠᱟᱜᱼᱟ? 30 ᱴᱟᱠᱟ᱾ ᱦᱩᱭᱩᱜ ᱟᱞᱟᱝ ᱛᱚ? ᱵᱟᱹᱲᱛᱤ ᱟᱨᱦᱚᱸ᱾ ᱵᱟᱹᱲᱛᱤ ᱟᱨᱦᱚᱸ? ᱟᱨ ᱤᱧᱤᱡ ᱵᱩᱰᱷᱤ ᱱᱟᱜ ᱪᱮᱫ ᱮ ᱠᱤᱨᱤᱧᱟᱹᱧ ᱠᱟᱱᱟ, ᱦᱟᱯᱮ ᱥᱮ᱾ ᱱᱤᱛᱚᱜ ᱫᱚ ᱫᱚᱠᱟᱱ ᱞᱮ ᱪᱟᱞᱟᱜ ᱠᱟᱱᱟ᱾ ᱛᱟᱲᱟᱢ ᱟᱠᱟᱫ ᱞᱮ ᱱᱤᱛᱚᱜ ᱫᱚ᱾ ᱱᱤᱛᱚᱜ ᱫᱚ ᱫᱚᱠᱟᱱ ᱠᱷᱚᱱᱟᱜ ᱞᱮ ᱨᱩᱣᱟᱹᱲ ᱦᱮᱡ ᱮᱱᱟ᱾ ᱱᱚᱜᱼᱚ ᱱᱚᱣᱟ ᱠᱚᱞᱮ ᱟᱹᱜᱩ ᱟᱠᱟᱫ, ᱱᱚᱜᱼᱚᱭ᱾ ᱱᱚᱜᱼᱚᱭ, ᱚᱱᱟ ᱫᱚ ᱨᱤᱝᱥ ᱠᱟᱱᱟ, ᱚᱱᱟ ᱫᱚ ᱵᱟᱴᱟᱨ ᱵᱤᱥᱠᱩᱴ ᱠᱟᱱᱟ᱾ ᱱᱚᱜᱼᱚ ᱱᱚᱣᱟ ᱫᱚ ᱪᱮᱫ ᱵᱷᱩᱡᱟ ᱥᱮᱯ ᱚᱞ ᱟᱠᱟᱱᱟ᱾ ᱱᱚᱜᱼᱚᱭ᱾ ᱥᱮᱣ ᱜᱩᱸᱰᱟᱹ ᱞᱮᱠᱟᱱᱟᱜ ᱠᱟᱱᱟ᱾ ᱱᱚᱜᱼᱚ ᱱᱚᱣᱟ ᱞᱟᱹᱰᱩ ᱪᱮᱫ ᱠᱟᱱᱟ? ᱱᱚᱜᱼᱚ ᱱᱚᱣᱟ ᱜᱮ, ᱱᱚᱣᱟ ᱨᱮᱱᱟᱜ ᱧᱩᱛᱩᱢ ᱵᱟᱹᱞᱤᱧ ᱞᱟᱹᱭ ᱫᱟᱲᱮᱭᱟᱜ ᱠᱟᱱᱟ᱾ ᱞᱟᱹᱭ ᱫᱚᱭ ᱞᱟᱹᱭᱟᱫ ᱞᱤᱧ ᱜᱮ ᱛᱟᱦᱮᱸᱫ ᱫᱚᱠᱟᱱᱤ, ᱦᱤᱲᱤᱧ ᱠᱮᱜᱼᱟ ᱞᱤᱧ᱾ ᱪᱮᱫ ᱠᱟᱱᱟ ᱛᱚ ᱵᱟᱹᱞᱤᱧ ᱵᱟᱰᱟᱭᱟ᱾ ᱡᱟᱦᱟᱸ ᱫᱚ ᱥᱟᱱᱛᱟᱲ ᱛᱮ ᱟᱞᱟᱝ ᱪᱮᱫ ᱞᱟᱝ ᱢᱮᱱᱟ? ᱟᱫᱚ ᱰᱩᱸᱵᱩᱜ ᱠᱟᱱᱟ, ᱵᱩᱡᱷᱟᱹᱣ ᱪᱮ, ᱰᱩᱸᱵᱩᱜ᱾ ᱛᱮᱦᱮᱧ ᱟᱞᱟᱝ ᱫᱚᱞᱟᱝ ᱰᱩᱸᱵᱩᱜ ᱞᱟᱝ ᱡᱚᱢᱮᱜᱼᱟ, ᱦᱳᱭ᱾ ᱛᱮᱦᱮᱧ ᱫᱚ ᱩᱥᱴᱚᱢᱤ ᱵᱟᱝ? ᱦᱳᱭ᱾ ᱟᱨ ᱤᱭᱟᱹ, ᱛᱮᱦᱮᱧ ᱫᱚᱞᱟᱝ ᱩᱥᱴᱚᱢᱤᱜᱼᱟ ᱵᱮᱥ ᱪᱮᱨᱦᱟ ᱪᱮ᱾ ᱜᱤᱫᱽᱨᱟᱹ ᱠᱚᱠᱚ ᱥᱮᱱ ᱪᱟᱵᱟ ᱟᱠᱟᱱ ᱛᱟᱞᱮᱭᱟ, ᱟᱞᱮ ᱠᱚᱢ ᱜᱤᱫᱽᱨᱟᱹ ᱢᱮᱱᱟᱜ ᱞᱮᱭᱟ᱾ ᱟᱹᱰᱤ, ᱢᱟᱱᱮ, ᱵᱮᱥ ᱵᱟᱭ ᱵᱩᱡᱷᱟᱹᱜ ᱠᱟᱱᱟ᱾ ᱩᱱᱫᱤᱱ ᱡᱟᱫᱟ ᱜᱤᱫᱽᱨᱟᱹ ᱨᱮ ᱵᱮᱥ ᱞᱮᱠᱟ ᱞᱮ ᱠᱟᱞᱠᱟᱞᱟᱜ ᱛᱟᱦᱮᱸᱫ, ᱮᱱᱮᱡ ᱛᱟᱦᱮᱸᱫ ᱞᱮ, ᱥᱮᱨᱮᱧ ᱛᱟᱦᱮᱸᱫ ᱞᱮ᱾ ᱟᱨ ᱛᱮᱦᱮᱧ ᱯᱩᱨᱟᱹ ᱠᱷᱟᱹᱞᱤ ᱠᱷᱟᱹᱞᱤ ᱜᱮ ᱵᱩᱡᱷᱟᱹᱜ ᱠᱟᱱᱟ᱾ ᱟᱯᱮ ᱦᱚᱸᱯᱮ ᱟᱸᱡᱚᱢ ᱴᱷᱤᱠᱟᱹ ᱫᱟᱲᱮᱭᱟᱜ ᱠᱟᱱ ᱜᱮᱭᱟ, ᱪᱮᱫ ᱦᱚᱸ ᱚᱱᱠᱟ ᱠᱟᱹᱣᱵᱟᱹᱣ ᱵᱟᱝ ᱟᱸᱡᱚᱢᱚᱜ ᱠᱟᱱᱟ᱾ ᱟᱨ ᱟᱫᱚᱞᱮ ᱵᱷᱟᱹᱵᱤ ᱠᱮᱜᱼᱟ ᱞᱮ, ᱪᱚᱞᱚ ᱛᱮᱦᱮᱧ ᱫᱚ ᱵᱚᱱ ᱥᱮᱱ ᱧᱚᱜᱚᱜᱼᱟ ᱵᱟᱦᱨᱮ ᱥᱮᱱ ᱫᱟᱬᱟ ᱵᱟᱲᱟ ᱞᱮᱠᱟ᱾ ᱟᱫᱚ ᱱᱚᱜᱼᱚ ᱱᱟ ᱞᱟᱹᱰᱩ ᱠᱚᱜᱮᱞᱮ ᱟᱹᱜᱩ ᱵᱟᱲᱟ ᱠᱮᱜᱼᱟ ᱞᱮ᱾ ᱟᱫᱚ ᱱᱤᱛᱚᱜ ᱫᱚᱞᱮ ᱡᱚᱢ ᱧᱚᱜᱟ᱾ ᱮᱭ ᱢᱟᱥᱮ ᱞᱟᱝ ᱴᱮᱥᱴ ᱧᱚᱜᱟ ᱪᱮᱫ ᱞᱮᱠᱟ ᱵᱩᱡᱷᱟᱹᱜ ᱠᱟᱱᱟ᱾ ᱯᱩᱨᱟᱹ᱾ ᱴᱮᱥᱴ ᱟᱞᱟᱝ, ᱦᱮᱸ? ᱟᱵᱚ ᱵᱚᱭᱦᱟ ᱠᱚᱞᱟᱝ ᱞᱟᱹᱭ ᱧᱚᱜ ᱟᱠᱚᱣᱟ ᱪᱮᱫ ᱞᱮᱠᱟ ᱵᱩᱡᱷᱟᱹᱜ ᱠᱟᱱᱟ ᱵᱟᱪᱮ᱾ ᱥᱤᱵᱤᱞ? ᱵᱟᱹᱧ ᱠᱮᱪᱟᱜ ᱫᱟᱲᱮᱭᱟᱜ ᱠᱟᱱ ᱫᱚ ᱵᱩᱰᱷᱤ᱾ ᱤᱧ ᱦᱚᱸ ᱵᱟᱹᱧ ᱠᱮᱪᱟᱜ ᱟᱢ ᱦᱚᱸ ᱵᱟᱢ ᱠᱮᱪᱟᱜ ᱫᱟᱲᱮᱭᱟᱜ ᱠᱟᱱᱟ? ᱠᱮᱴᱮᱡ ᱜᱮᱭᱟ᱾ ᱟᱨ ᱩᱱᱤ ᱦᱟᱲᱟᱢᱮ ᱪᱮᱫ ᱮ ᱢᱮᱱᱮᱫ ᱛᱟᱦᱮᱱᱟ ᱫᱚ? ᱞᱟᱹᱵᱤᱫ ᱜᱮᱭᱟ᱾ ᱞᱟᱹᱵᱤᱫ ᱜᱮᱭᱟ᱾ ᱫᱮᱠᱷᱞᱟ ᱠᱚ ᱨᱟᱪᱟᱜ ᱨᱩᱪᱩᱜ ᱯᱟᱢᱯᱲᱚ ᱞᱮᱠᱟ᱾ ᱯᱟᱢᱯᱲᱚ ᱟᱨ ᱞᱚᱜᱚᱱ ᱜᱮ ᱨᱟᱹᱯᱩᱫᱚᱜᱼᱟ᱾ ᱟᱫᱚ ᱱᱚᱜᱼᱚᱭ ᱱᱤᱡ ᱵᱚᱭᱦᱟ ᱴᱮᱥᱴ ᱞᱟᱹᱜᱤᱫ ᱞᱤᱧ ᱟᱹᱞᱤᱧ᱾ ᱵᱩᱲᱦᱤ ᱟᱹᱰᱤ ᱠᱚᱡᱟ ᱵᱩᱡᱷᱟᱹᱜ ᱠᱟᱱᱟ᱾ ᱦᱳᱭ, ᱯᱩᱨᱟᱹ ᱥᱤᱵᱤᱞ ᱜᱮ ᱵᱩᱡᱷᱟᱹᱜ ᱠᱟᱱᱟ᱾ ᱯᱩᱨᱟᱹ ᱡᱷᱟᱠᱟᱥ ᱵᱩᱡᱷᱟᱹᱜ ᱠᱟᱱᱟ ᱵᱚᱭᱦᱟ᱾ ᱟᱯᱮ ᱠᱚᱦᱚᱸ, ᱧᱩᱛᱩᱢ ᱢᱟ ᱵᱟᱹᱞᱤᱧ ᱵᱟᱰᱟᱭᱟ, ᱢᱟᱥᱮ ᱱᱚᱛᱮ ᱢᱮ ᱟᱨ ᱢᱤᱫᱴᱟᱝ᱾ ᱱᱚᱜᱼᱚ ᱱᱚᱣᱟ ᱠᱚᱨᱮ ᱪᱤᱱᱦᱟᱹ ᱠᱟᱜ ᱯᱮ᱾ ᱱᱚᱜᱼᱚ ᱱᱚᱝᱠᱟᱱᱟᱜ ᱞᱟᱹᱰᱩ ᱱᱟᱦᱟᱜ ᱫᱚᱠᱟᱱ ᱨᱮ ᱛᱟᱦᱮᱱᱟ, ᱚᱱᱟ ᱡᱟᱨ ᱨᱮᱠᱚ ᱥᱟᱢᱵᱟᱣ ᱠᱟᱜᱼᱟ᱾ ᱠᱚᱭ ᱠᱚᱯᱮ᱾ ᱠᱚᱭ ᱠᱚᱯᱮ᱾ ᱧᱩᱛᱩᱢ ᱢᱟ ᱵᱟᱹᱞᱤᱧ ᱞᱟᱹᱭ ᱫᱟᱲᱮᱭᱟᱯᱮ ᱠᱟᱱᱟ᱾ ᱠᱚᱭ ᱠᱚᱯᱮ ᱟᱨ ᱡᱚᱢ ᱜᱮᱞᱟᱭ ᱯᱮ, ᱯᱩᱨᱟᱹ ᱟᱹᱰᱤ ᱴᱮᱥᱴᱤ ᱵᱩᱡᱷᱟᱹᱜ ᱠᱟᱱᱟ᱾ ᱚᱲᱟᱜ ᱨᱮ ᱪᱮᱫ ᱦᱚᱸ ᱵᱟᱠᱚ ᱢᱮᱱ ᱵᱟᱲᱟᱭᱮᱫᱼᱟ? ᱟᱞᱮ ᱚᱲᱟᱜ ᱨᱮ? ᱦᱮᱸ? ᱪᱮᱫ ᱦᱚᱸ ᱵᱟᱝ᱾ ᱰᱩᱸᱵᱩᱜ ᱠᱚᱦᱚᱸ ᱵᱟᱠᱚ ᱥᱟᱢᱵᱟᱣ ᱜᱚᱫᱟᱜ ᱢᱮᱭᱟ? ᱵᱟᱝᱟ, ᱫᱟᱠᱟ ᱥᱚᱢᱚᱭ ᱞᱮᱱᱟ ᱥᱮ ᱛᱮᱦᱮᱧ᱾ ᱫᱟᱠᱟ ᱥᱚᱢᱚᱭ ᱞᱮᱱᱟ᱾ ᱦᱩᱲᱩ ᱯᱮ ᱤᱨ ᱪᱟᱵᱟ ᱠᱮᱜᱼᱟ? ᱟᱞᱮ ᱫᱚ ᱵᱟᱹᱫᱽ ᱨᱮᱜᱮ ᱞᱮ ᱫᱚᱦᱚ ᱠᱟᱜᱼᱟ, ᱴᱷᱮᱥᱨᱟ ᱠᱚ ᱜᱟᱯᱟ᱾ ᱡᱤᱞ ᱠᱚᱢ ᱡᱚᱢ ᱠᱮᱜᱼᱟ ᱥᱮ ᱦᱟᱹᱠᱩ ᱠᱚ? ᱡᱤᱞ ᱠᱚ, ᱦᱟᱹᱠᱩ ᱠᱚ᱾ ᱤᱧ ᱫᱚ ᱵᱟᱢ ᱩᱭᱦᱟᱹᱨ ᱞᱮᱫᱤᱧᱟ᱾ ᱩᱭᱦᱟᱹᱨ ᱞᱮᱫ ᱜᱟᱹᱲᱭᱟᱹ ᱨᱮ ᱦᱟᱹᱠᱩ ᱞᱮ ᱥᱟᱵ ᱠᱮᱫ ᱠᱚᱣᱟ, ᱛᱟᱨᱯᱚᱨᱮ ᱩᱱᱠᱩ ᱞᱮ ᱩᱛᱩ ᱠᱮᱫ ᱠᱚᱣᱟ᱾ ᱟᱭᱳ ᱫᱚ ᱵᱟᱢ ᱞᱟᱹᱭᱟᱭ ᱠᱟᱱᱟ? ᱦᱟᱲᱟᱢ ᱛᱤᱧ ᱢᱮᱱᱟᱭᱟ᱾ ᱞᱟᱸᱫᱟᱭᱤᱧᱟᱹ ᱠᱚ᱾ ᱞᱟᱸᱫᱟ ᱦᱚᱸ ᱠᱚᱫᱚ ᱪᱮᱫ? ᱥᱚᱛᱚᱱᱛᱨᱚ ᱠᱟᱛᱷᱟ ᱛᱚ᱾ ᱦᱳᱥᱴᱮᱞ ᱨᱮ ᱦᱟᱲᱟᱢᱤᱧ ᱵᱟᱹᱜᱤ ᱦᱚᱴᱚ ᱠᱟᱫᱮᱭᱟ᱾ ᱩᱭᱦᱟᱹᱨᱤᱧ ᱠᱟᱱᱟᱭ ᱵᱟ? ᱦᱳᱭ᱾ ᱩᱱᱤ ᱵᱟᱠᱷᱨᱟ ᱠᱚᱧ ᱤᱫᱤ ᱛᱚᱨᱟᱭᱟ᱾ ᱚᱠᱚᱭ ᱚᱠᱟᱢ ᱡᱚᱢ ᱠᱷᱟᱱ, ᱡᱚᱢᱮᱢ ᱧᱟᱢ ᱠᱮᱫ ᱠᱷᱟᱱ ᱦᱟᱲᱟᱢ ᱚᱠᱟᱨᱮ ᱵᱟᱝ? ᱦᱟᱱᱟ ᱟᱡ ᱵᱚᱭᱯᱷᱨᱮᱱᱰ ᱮ ᱠᱩᱞᱤᱭᱮ ᱠᱟᱱᱟ ᱥᱮ ᱪᱮᱫ? ᱫᱟᱜ ᱮᱢ ᱧᱩᱭᱟ ᱥᱮ ᱵᱟᱝ? ᱵᱟᱝᱟ᱾ ᱵᱟᱢ ᱧᱩᱭᱟ? ᱮ, ᱞᱟᱹᱰᱩᱢ ᱡᱚᱢ ᱠᱮᱫ ᱫᱚ ᱵᱟᱢ ᱧᱩᱭᱟ? ᱫᱮ, ᱟᱢ ᱧᱩᱭ ᱢᱮ, ᱤᱧᱤᱧ ᱧᱩᱭᱟ᱾ ᱱᱚᱜᱼᱚ ᱱᱟ ᱠᱚᱨᱮ ᱞᱟᱴᱷᱟ ᱠᱟᱜ ᱢᱮ, ᱪᱮᱫ ᱯᱷᱩᱪᱟᱹᱜ ᱢᱮ᱾ ᱜᱤᱫᱽᱨᱟᱹ ᱞᱮᱠᱟᱢ ᱡᱚᱢ ᱟᱠᱟᱜᱼᱟ᱾ ᱱᱚᱜᱼᱚ ᱱᱟ ᱠᱚᱨᱮ᱾ ᱪᱟᱵᱟᱭᱮᱱᱟ᱾ ᱢᱟᱥᱮ ᱵᱮᱥ ᱪᱚᱨᱚᱠᱤᱧ ᱠᱚᱭᱚᱜ ᱢᱮᱭᱟ ᱟᱢ ᱫᱚ, ᱱᱚᱜᱼᱚ ᱱᱟ ᱠᱚᱨᱮ ᱛᱟᱢ᱾ ᱟᱢᱟᱜ ᱛᱚ ᱞᱟᱴᱷᱟ ᱟᱠᱟᱱᱟ᱾ ᱤᱧᱟᱹᱜ ᱦᱚᱸ, ᱡᱩᱫᱤ ᱧᱮᱞ ᱦᱟᱱᱟ ᱞᱮ ᱥᱚᱢᱟᱱ ᱜᱮᱭᱟ᱾ ᱤᱱᱟᱹᱜ ᱜᱮ? ᱟᱨ ᱢᱤᱫ ᱡᱮᱠᱷᱟ ᱡᱳᱨ ᱡᱳᱨ ᱢᱮᱱᱟᱜ ᱨᱮᱭᱟᱲ ᱠᱟᱱᱟ᱾ ᱨᱮᱭᱟᱲ ᱠᱟᱱᱟ᱾ ᱤᱧ ᱫᱚᱧ ᱢᱮᱱᱟ ᱯᱟᱞᱮ ᱤᱧ ᱥᱩᱢᱩᱝ ᱜᱮ ᱨᱮᱭᱟᱲ ᱠᱟᱱᱟ, ᱟᱢ ᱦᱚᱸ ᱨᱮᱭᱟᱲᱮᱫ ᱢᱮᱜᱮᱭᱟ᱾ ᱟᱨ ᱫᱚᱧ ᱧᱩᱭᱟ᱾ ᱱᱤᱛᱚᱜ ᱫᱚ ᱡᱟᱦᱟᱸ ᱞᱟᱹᱰᱩ ᱞᱤᱧ ᱠᱤᱨᱤᱧ ᱟᱹᱜᱩ ᱞᱟᱜᱼᱟ, ᱚᱱᱟ ᱞᱤᱧ ᱡᱚᱢ ᱠᱮᱜᱼᱟ ᱞᱤᱧ᱾ ᱟᱫᱷᱟᱱ ᱫᱚᱞᱤᱧ ᱥᱟᱨᱮᱡ ᱵᱟᱲᱟ ᱟᱠᱟᱫ ᱜᱮᱭᱟ, ᱱᱚᱜᱼᱚᱭ ᱱᱤᱡ᱾ ᱜᱟᱯᱟ ᱱᱟᱦᱟᱜ ᱞᱤᱧ ᱱᱟᱥᱛᱟᱜᱼᱟ ᱱᱚᱣᱟ ᱛᱮ᱾ ᱦᱳᱭ᱾ ᱟᱨ ᱫᱟᱜ ᱠᱚᱦᱚᱸ ᱞᱤᱧ ᱧᱩ ᱠᱮᱜᱼᱟ᱾ ᱟᱨ ᱱᱤᱛᱚᱜ ᱫᱚ ᱠᱟᱹᱴᱤᱡ ᱮᱱᱟᱨᱡᱤ ᱛᱟᱹᱞᱤᱧ ᱵᱟᱲᱦᱟᱣ ᱧᱚᱜ ᱟᱠᱟᱱᱟ ᱦᱚᱲᱢᱚ ᱨᱮ᱾ ᱫᱚᱱ ᱵᱟᱲᱟᱭᱟᱞᱤᱧ᱾ ᱱᱤᱛᱚᱜ ᱫᱚᱞᱟᱝ ᱫᱚᱱᱟ ᱟᱨ ᱞᱟᱝ ᱮᱱᱮᱡᱼᱟ᱾ ᱤᱱᱟᱹᱜ ᱠᱷᱟᱱ ᱫᱚ ᱠᱟᱹᱴᱤᱡ ᱦᱚᱲᱢᱚ ᱠᱚ ᱯᱷᱩᱨᱛᱤ ᱧᱚᱜ ᱵᱩᱡᱷᱟᱹᱜᱼᱟ, ᱪᱮ ᱵᱟᱝ ᱦᱟᱸᱜ? ᱟᱨ ᱫᱟᱠᱟ ᱢᱟ ᱱᱟᱦᱟᱜ 9ᱴᱟ ᱮᱱᱟ ᱞᱮ ᱡᱚᱢᱟ, ᱨᱟᱛᱤ ᱨᱮᱢᱟ 9ᱴᱟ ᱨᱮᱠᱚ ᱮᱢᱟ ᱞᱮ ᱠᱟᱱᱟ᱾ ᱚᱠᱟ ᱦᱤᱞᱳᱜ ᱫᱚ 8:30 ᱨᱮᱦᱚᱸ ᱠᱚ ᱮᱢᱟ ᱞᱮᱭᱟ, 9ᱴᱟ ᱨᱮᱦᱚᱸ ᱠᱚ ᱮᱢᱟ ᱞᱮᱭᱟ, ᱴᱷᱤᱠ ᱴᱷᱤᱠᱟᱹᱬ ᱜᱮ ᱵᱟᱝᱟ᱾ ᱟᱨ ᱢᱟ ᱛᱚᱵᱮ, ᱱᱤᱛᱚᱜᱟᱜ ᱵᱞᱚᱜ ᱫᱚ ᱱᱚᱰᱮ ᱜᱮ ᱫᱚᱦᱚ ᱠᱟᱜ ᱠᱟᱱᱟᱞᱤᱧ᱾